ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱜᱟᱹᱲᱭᱟᱹᱣᱟᱜ ᱵᱩᱨᱫᱷᱤ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝ ᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮᱫ ᱥᱟᱵᱥᱠᱨᱟᱭᱤᱵ ᱥᱟᱶᱛᱮ ᱜᱷᱚᱱᱴᱟ ᱞᱟᱲᱟᱣ ᱫᱚ ᱟᱞᱚᱵᱚᱱ ᱦᱤᱲᱤᱧ ᱢᱟ᱾ ᱢᱤᱫᱴᱟᱝ ᱨᱟᱺᱰᱤ ᱵᱩᱰᱷᱤ ᱨᱮᱱ ᱢᱚᱬᱮ ᱜᱚᱴᱮᱱ ᱡᱩᱣᱟᱹᱱ ᱠᱚᱲᱟ ᱠᱚ ᱛᱟᱦᱮᱸ ᱠᱟᱱᱟ᱾ ᱞᱟᱹᱴᱩ ᱠᱚ ᱯᱩᱱᱭᱟ ᱫᱚᱠᱚ ᱠᱟᱹᱢᱤᱭᱟ, ᱢᱮᱱᱠᱷᱟᱱ ᱠᱟᱹᱴᱤᱡᱤᱡ ᱫᱚᱭ ᱜᱟᱹᱲᱭᱟᱹ ᱜᱮᱭᱟ, ᱪᱮᱫ ᱦᱚᱸ ᱵᱟᱭ ᱠᱟᱹᱢᱤᱭᱟ᱾ ᱵᱩᱰᱷᱤ ᱫᱚ ᱢᱤᱢᱤᱫ ᱛᱮ ᱯᱩᱱᱭᱟ ᱠᱚᱲᱟᱭ ᱵᱟᱹᱦᱩᱣᱟᱫ ᱠᱚᱣᱟ᱾ ᱵᱟᱹᱦᱩ ᱠᱚ ᱦᱮᱡ ᱮᱱ ᱛᱟᱭᱚᱢ ᱚᱲᱟᱜ ᱫᱚ ᱡᱚᱢ ᱡᱚᱢᱟᱴ ᱮᱱᱟ᱾ ᱥᱟᱱᱟᱢ ᱜᱮ ᱟᱹᱰᱤ ᱠᱩᱥᱤ᱾ ᱱᱚᱛᱮ ᱠᱟᱹᱴᱤᱡ ᱠᱚᱲᱟ ᱫᱚ ᱱᱟᱥᱮ ᱦᱚᱸ ᱵᱟᱭ ᱵᱚᱫᱚᱞ ᱞᱮᱱᱟ᱾ ᱥᱟᱱᱟᱢ ᱦᱚᱲ ᱩᱱᱤ ᱫᱚ ᱜᱟᱹᱲᱭᱟᱹ ᱠᱚ ᱢᱮᱛᱟᱭᱟ᱾ ᱢᱤᱫ ᱫᱤᱱ ᱵᱟᱹᱦᱩ ᱠᱚᱫᱚ ᱟᱠᱚᱨᱮᱱ ᱡᱟᱢᱟᱭ ᱴᱷᱮᱱ ᱠᱚ ᱞᱟᱹᱞᱤᱥ ᱠᱮᱫᱟ, "ᱟᱵᱚ ᱫᱚᱵᱚᱱ ᱠᱟᱹᱢᱤᱭᱟ ᱟᱨ ᱜᱟᱹᱲᱭᱟᱹ ᱫᱚ ᱫᱩᱲᱩᱵ ᱫᱩᱲᱩᱵ ᱮ ᱡᱚᱢᱟ, ᱱᱚᱣᱟ ᱫᱚ ᱪᱤᱠᱟᱹᱛᱮ ᱦᱩᱭᱩᱜᱼᱟ?" ᱛᱚᱠᱷᱚᱱ ᱯᱩᱱ ᱵᱚᱭᱦᱟ ᱜᱟᱞᱢᱟᱨᱟᱣ ᱜᱚᱴᱟ ᱠᱮᱫᱟ ᱠᱚ ᱡᱮ ᱥᱟᱱᱟᱢ ᱵᱚᱱ ᱵᱮᱜᱟᱨᱚᱜᱼᱟ᱾ ᱱᱚᱣᱟ ᱠᱟᱛᱷᱟ ᱟᱭᱳ ᱵᱚᱱ ᱠᱩᱞᱤᱭᱮᱭᱟ, ᱟᱭᱳ ᱪᱮᱫ ᱮ ᱢᱮᱱᱟ? ᱨᱟᱺᱰᱤ ᱵᱩᱰᱷᱤᱭᱟᱜ ᱤᱪᱪᱷᱟᱹ ᱫᱚ ᱵᱟᱹᱱᱩᱜᱼᱟ ᱡᱮ ᱜᱤᱫᱽᱨᱟᱹ ᱠᱚ ᱵᱮᱜᱟᱨᱚᱜ ᱢᱟ, ᱚᱱᱟᱛᱮ ᱵᱟᱭ ᱨᱮᱵᱮᱱ ᱞᱮᱱᱟ᱾ ᱢᱮᱱᱠᱷᱟᱱ ᱯᱩᱱᱭᱟ ᱠᱚᱲᱟ ᱫᱚ ᱟᱭᱳᱣᱟᱜ ᱠᱟᱛᱷᱟ ᱵᱟᱝ ᱵᱟᱛᱟᱣ ᱠᱟᱛᱮ ᱜᱮ ᱢᱤᱫ ᱫᱤᱱ ᱚᱲᱟᱜ ᱫᱩᱣᱟᱹᱨ ᱠᱚ ᱦᱟᱹᱴᱤᱧ ᱠᱮᱫᱟ᱾ ᱜᱟᱹᱲᱭᱟᱹᱣᱟᱜ ᱵᱷᱟᱜᱽ ᱨᱮᱫᱚ ᱯᱟᱲᱟᱣ ᱮᱱᱟ ᱢᱤᱫᱴᱟᱝ ᱦᱚᱯᱚᱱ ᱦᱚᱯᱚᱱ ᱡᱷᱩᱯᱲᱤ ᱚᱲᱟᱜ᱾ ᱢᱚᱬᱮ ᱡᱚᱲ ᱰᱟᱝᱨᱟ ᱠᱚ ᱛᱟᱦᱮᱸ ᱠᱟᱱ ᱨᱮᱦᱚᱸ ᱢᱤᱫ ᱡᱚᱲ ᱫᱚ ᱥᱩᱨ ᱫᱤᱱ ᱞᱟᱦᱟ ᱜᱮᱠᱤᱱ ᱜᱚᱡ ᱟᱠᱟᱱᱟ᱾ ᱚᱱᱟᱛᱮ ᱯᱩᱱ ᱡᱚᱲ ᱰᱟᱝᱨᱟ ᱫᱚ ᱯᱩᱱ ᱵᱚᱭᱦᱟ ᱠᱚ ᱦᱟᱹᱴᱤᱧ ᱡᱚᱝ ᱟᱱᱟ ᱟᱨ ᱜᱟᱹᱲᱭᱟᱹ ᱞᱟᱹᱜᱤᱫ ᱫᱚ ᱢᱤᱫᱴᱟᱝ ᱦᱟᱲᱟᱢ ᱰᱟᱝᱨᱟ ᱦᱟᱴ ᱠᱷᱚᱱ ᱠᱚ ᱠᱤᱨᱤᱧ ᱟᱹᱜᱩ ᱟᱫᱮᱭᱟ᱾ ᱚᱱᱟ ᱛᱟᱭᱚᱢ ᱨᱟᱺᱰᱤ ᱵᱩᱰᱷᱤ ᱠᱚ ᱠᱩᱞᱤ ᱠᱮᱫᱮᱭᱟ, "ᱟᱭᱳ, ᱟᱢ ᱫᱚ ᱚᱠᱚᱭ ᱴᱷᱮᱱᱮᱢ ᱛᱟᱦᱮᱱᱟ?" ᱨᱟᱺᱰᱤ ᱵᱩᱰᱷᱤ ᱩᱭᱦᱟᱹᱨ ᱵᱷᱟᱹᱵᱤᱛᱚᱜ ᱠᱟᱱᱟ, ᱠᱟᱹᱴᱤᱡ ᱠᱚᱲᱟ ᱢᱟ ᱜᱟᱹᱲᱭᱟᱹ, ᱪᱮᱫ ᱦᱚᱸ ᱵᱟᱭ ᱠᱟᱹᱢᱤᱭᱟ, ᱵᱟᱝ ᱡᱚᱢ ᱛᱮ ᱱᱟᱦᱟᱜ ᱮ ᱜᱩᱡᱩᱜᱼᱟ᱾ ᱚᱱᱟᱛᱮ ᱨᱟᱺᱰᱤ ᱵᱩᱰᱷᱤ ᱫᱚ ᱜᱟᱹᱲᱭᱟᱹ ᱥᱮᱡ ᱜᱮ ᱛᱟᱦᱮᱱᱮ ᱨᱮᱵᱮᱱ ᱮᱱᱟ᱾ ᱥᱟᱱᱟᱢ ᱵᱚᱭᱦᱟ ᱜᱮ ᱟᱯᱚᱱ ᱟᱹᱯᱤᱱ ᱟᱞᱟᱫᱟ ᱨᱮ ᱤᱥᱤᱱ ᱵᱟᱥᱟᱝ ᱠᱚ ᱮᱦᱚᱵ ᱠᱮᱫᱟ᱾ ᱱᱚᱝᱠᱟ ᱠᱟᱛᱮ ᱫᱤᱱ ᱠᱚ ᱯᱟᱨᱚᱢ ᱪᱟᱞᱟᱜ ᱠᱟᱱ ᱛᱟᱦᱮᱸᱫ᱾ ᱢᱮᱱᱠᱷᱟᱱ ᱵᱟᱸᱫᱤ ᱪᱟᱣᱞᱮ ᱫᱚ ᱛᱤᱱ ᱫᱤᱱ ᱛᱟᱦᱮᱱᱟ? ᱜᱟᱹᱲᱭᱟᱹ ᱟᱨ ᱟᱡ ᱟᱭᱳ ᱫᱚ ᱥᱟᱱᱟᱢ ᱦᱳᱲᱳ ᱪᱟᱣᱞᱮ ᱠᱤᱱ ᱡᱚᱢ ᱪᱟᱵᱟ ᱠᱮᱫᱟ᱾ ᱚᱲᱟᱜ ᱨᱮᱱᱟᱜ ᱡᱤᱱᱤᱥ ᱡᱚᱲᱟ ᱠᱚ ᱟᱹᱠᱷᱨᱤᱧ ᱠᱟᱛᱮ ᱡᱚᱢ ᱦᱩᱭᱩᱜ ᱠᱟᱱᱛᱮ ᱚᱠᱟ ᱡᱚᱠᱷᱟᱡ ᱫᱚ ᱩᱯᱟᱹᱥ ᱦᱚᱸ ᱦᱩᱭ ᱜᱚᱫᱚᱜ ᱠᱟᱱ ᱛᱟᱹᱠᱤᱱ ᱜᱮᱭᱟ᱾ ᱢᱤᱫ ᱫᱤᱱ ᱟᱪᱠᱟ ᱜᱮ ᱜᱟᱹᱲᱭᱟᱹᱣᱟᱜ ᱵᱚᱦᱚᱜ ᱨᱮ ᱵᱩᱨᱫᱷᱤ ᱦᱮᱡ ᱮᱱᱟ᱾ ᱧᱮᱞ ᱠᱮᱫᱟᱭ, ᱟᱡᱟᱜ ᱵᱷᱟᱜᱽ ᱨᱮᱱ ᱩᱱᱤ ᱦᱟᱲᱟᱢ ᱰᱟᱝᱨᱟ ᱟᱛᱮᱫ ᱫᱚ ᱪᱮᱫ ᱠᱟᱹᱢᱤ ᱦᱚᱸ ᱵᱟᱝ ᱦᱩᱭᱩᱜᱼᱟ᱾ ᱚᱱᱟᱛᱮ ᱩᱱᱤ ᱦᱟᱲᱟᱢ ᱰᱟᱝᱨᱟ ᱜᱚᱡ ᱠᱟᱛᱮ ᱩᱱᱤᱭᱟᱜ ᱦᱟᱨᱛᱟ ᱨᱚᱦᱚᱲ ᱠᱟᱛᱮᱫ ᱵᱟᱡᱟᱨ ᱛᱮ ᱟᱹᱠᱷᱨᱤᱧᱮ ᱤᱫᱤ ᱠᱮᱫᱟ᱾ ᱥᱟᱨᱟᱫᱤᱱ ᱵᱟᱡᱟᱨ ᱨᱮ ᱫᱟᱬᱟ ᱠᱟᱛᱮᱫ ᱨᱮᱦᱚᱸ ᱵᱟᱭ ᱟᱹᱠᱷᱨᱤᱧ ᱫᱟᱲᱮᱭᱟᱫᱟ᱾ ᱱᱚᱛᱮ ᱟᱹᱭᱩᱵᱚᱜ ᱠᱟᱱᱟ, ᱚᱲᱟᱜ ᱨᱩᱣᱟᱹᱲ ᱦᱚᱨ ᱨᱮ ᱴᱷᱤᱠ ᱠᱮᱫᱟᱭ, ᱛᱮᱦᱮᱧ ᱫᱚ ᱚᱲᱟᱜ ᱵᱟᱭ ᱨᱩᱣᱟᱹᱲᱟ, ᱪᱮᱫᱟᱜ ᱥᱮ ᱚᱲᱟᱜ ᱛᱤᱭᱳᱜ ᱛᱮ ᱫᱚᱢᱮ ᱧᱤᱫᱟᱹᱜᱼᱟ᱾ ᱱᱚᱛᱮ ᱦᱚᱨ ᱨᱮᱦᱚᱸ ᱛᱟᱦᱮᱸ ᱵᱟᱝ ᱜᱟᱱᱚᱜᱼᱟ ᱠᱩᱢᱵᱽᱲᱩ ᱠᱚᱣᱟᱜ ᱡᱟᱞᱟᱛᱮ᱾ ᱚᱱᱟᱛᱮ ᱫᱟᱨᱮ ᱨᱮᱭ ᱫᱮᱡ ᱮᱱᱟ᱾ ᱟᱭᱢᱟ ᱧᱤᱫᱟᱹ ᱜᱚᱫ ᱟᱠᱟᱱᱟ᱾ ᱩᱱ ᱡᱚᱠᱷᱟᱡ ᱧᱮᱞ ᱠᱮᱫᱟᱭ, ᱯᱮᱭᱟ ᱠᱩᱢᱵᱽᱲᱩ ᱢᱤᱫᱴᱟᱝ ᱵᱚᱥᱛᱟ ᱜᱚᱜ ᱠᱟᱛᱮᱫ ᱟᱡ ᱮ ᱫᱮᱡ ᱟᱠᱟᱱ ᱚᱱᱟ ᱫᱟᱨᱮ ᱵᱩᱴᱟᱹ ᱨᱮ ᱦᱮᱡ ᱠᱟᱛᱮᱫ ᱠᱚ ᱫᱩᱲᱩᱵ ᱮᱱᱟ᱾ ᱵᱚᱥᱛᱟ ᱠᱚ ᱞᱟᱲᱟ ᱠᱮᱫ ᱠᱷᱟᱱ ᱧᱮᱞ ᱠᱮᱫᱟᱭ ᱢᱤᱫ ᱵᱚᱥᱛᱟ ᱴᱟᱠᱟ᱾ ᱢᱤᱫᱴᱟᱝ ᱠᱩᱢᱵᱽᱲᱩᱭ ᱢᱮᱱ ᱜᱚᱫ ᱠᱮᱫᱟ, "ᱪᱟᱲᱛᱮ ᱦᱟᱹᱴᱤᱧ ᱦᱚᱫ ᱛᱟᱵᱚᱱ ᱯᱮ, ᱡᱟᱦᱟᱸᱭ ᱠᱚ ᱦᱮᱡ ᱮᱢᱟᱱ ᱞᱮᱱᱠᱷᱟᱱ ᱵᱟᱝ ᱵᱚᱱ ᱦᱟᱹᱴᱤᱧ ᱫᱟᱲᱮᱭᱟᱜᱼᱟ᱾" ᱱᱚᱣᱟ ᱠᱟᱛᱷᱟ ᱟᱸᱡᱚᱢ ᱠᱟᱛᱮᱫ ᱜᱟᱹᱲᱭᱟᱹ ᱫᱚ ᱫᱟᱨᱮ ᱪᱮᱛᱟᱱ ᱠᱷᱚᱱ ᱰᱟᱝᱨᱟ ᱦᱟᱨᱛᱟ ᱠᱩᱢᱵᱽᱲᱩᱣᱟᱜ ᱪᱮᱛᱟᱱ ᱨᱮ ᱡᱷᱚᱯ ᱠᱚᱨᱮᱭ ᱜᱤᱰᱤ ᱜᱚᱫ ᱠᱟᱫᱟ᱾ ᱠᱩᱢᱵᱽᱲᱩ ᱫᱚ ᱵᱚᱛᱚᱨ ᱛᱮ ᱵᱚᱥᱛᱟ ᱜᱤᱰᱤ ᱠᱟᱛᱮᱫ ᱫᱚᱢᱮ ᱡᱳᱨ ᱠᱚ ᱫᱟᱹᱲ ᱠᱮᱫᱟ᱾ ᱜᱟᱹᱲᱭᱟᱹ ᱫᱚ ᱫᱟᱨᱮ ᱠᱷᱚᱱ ᱟᱬᱜᱚ ᱦᱚᱫ ᱠᱟᱛᱮᱫ ᱵᱚᱥᱛᱟ ᱜᱚᱜ ᱠᱟᱛᱮᱫ ᱵᱷᱳᱨ ᱵᱷᱳᱨ ᱛᱮ ᱚᱲᱟᱜ ᱮ ᱵᱚᱞᱚᱭᱮᱱᱟ᱾ ᱦᱮᱡ ᱛᱚᱨᱟ ᱜᱮ ᱟᱡ ᱟᱭᱳᱭ ᱢᱮᱛᱟᱫᱮᱭᱟ, "ᱟᱭᱳ, ᱫᱳ ᱥᱮ ᱡᱟᱦᱟᱸᱭ ᱴᱷᱮᱱ ᱠᱷᱚᱱ ᱫᱟᱲᱤ ᱯᱟᱞᱞᱟ ᱟᱹᱜᱩᱭ ᱢᱮ᱾" ᱟᱡ ᱟᱭᱳᱭ ᱪᱟᱞᱟᱣ ᱮᱱᱟ ᱢᱟᱨᱟᱝᱤᱡ ᱠᱚᱲᱟ ᱴᱷᱮᱱ᱾ ᱢᱟᱨᱟᱝᱤᱡ ᱠᱚᱲᱟᱭ ᱢᱮᱱ ᱠᱮᱫᱟ, "ᱤᱧ ᱴᱷᱮᱱ ᱫᱚ ᱫᱟᱲᱤ ᱯᱟᱞᱞᱟ ᱵᱟᱹᱱᱩᱜᱼᱟ᱾" ᱨᱟᱺᱰᱤ ᱵᱩᱰᱷᱤ ᱫᱚ ᱟᱫᱚ ᱛᱟᱞᱟᱭᱤᱡ ᱠᱚᱲᱟ ᱴᱷᱮᱱᱮ ᱪᱟᱞᱟᱣ ᱮᱱᱟ᱾ ᱛᱟᱞᱟ ᱠᱚᱲᱟ ᱵᱟᱭ ᱛᱟᱦᱮᱸ ᱠᱟᱱᱛᱮ ᱛᱟᱞᱟ ᱵᱟᱹᱦᱩ ᱜᱮᱭ ᱢᱮᱛᱟᱫᱮᱭᱟ᱾ ᱛᱟᱞᱟ ᱵᱟᱹᱦᱩ ᱢᱚᱱᱮ ᱢᱚᱱᱮ ᱛᱮᱭ ᱢᱮᱱ ᱮᱫᱟ, "ᱟᱪᱠᱟ ᱜᱮ ᱱᱩᱠᱤᱱᱟᱜ ᱫᱟᱲᱤ ᱯᱟᱞᱞᱟ ᱨᱮᱭᱟᱜ ᱫᱚᱨᱠᱟᱨ ᱦᱩᱭᱩᱜ ᱠᱟᱱᱟ ᱪᱮᱫᱟᱜ?" ᱛᱟᱞᱟ ᱵᱟᱹᱦᱩ ᱛᱷᱚᱲᱟᱭ ᱪᱟᱞᱟᱠ ᱜᱮᱭᱟ, ᱚᱱᱟᱛᱮ ᱵᱷᱟᱹᱜᱤᱭᱟᱜ ᱫᱚ ᱵᱟᱝ ᱮᱢ ᱠᱟᱛᱮᱫ ᱨᱟᱹᱯᱩᱫ ᱟᱜ ᱫᱟᱲᱤ ᱯᱟᱞᱞᱟᱭ ᱮᱢᱟ ᱫᱮᱭᱟ᱾ ᱜᱟᱹᱲᱭᱟᱹ ᱫᱚ ᱚᱱᱟ ᱨᱟᱹᱯᱩᱫ ᱟᱜ ᱫᱟᱲᱤ ᱯᱟᱞᱞᱟ ᱛᱮᱜᱮ ᱨᱩᱯᱟᱹ ᱨᱮᱱᱟᱜ ᱴᱟᱠᱟᱭ ᱳᱡᱚᱱ ᱠᱮᱫᱟ᱾ ᱚᱲᱟᱜ ᱨᱮ ᱡᱟᱦᱟᱸ ᱛᱤᱱᱟᱹᱜ ᱦᱳᱲᱳ ᱪᱟᱣᱞᱮ ᱫᱚᱦᱚ ᱴᱩᱠᱩᱡ ᱛᱟᱦᱮᱸ ᱠᱟᱱᱟ, ᱥᱟᱱᱟᱢ ᱜᱮ ᱴᱟᱠᱟ ᱛᱮ ᱯᱮᱨᱮᱡ ᱮᱱᱟ᱾ ᱜᱟᱹᱲᱭᱟᱹ ᱦᱚᱸ ᱟᱹᱰᱤᱭ ᱨᱟᱹᱥᱠᱟᱹᱜ ᱠᱟᱱᱟ᱾ ᱨᱟᱺᱰᱤ ᱵᱩᱰᱷᱤ ᱫᱚ ᱟᱨᱦᱚᱸ ᱛᱟᱞᱟ ᱵᱟᱹᱦᱩ ᱴᱷᱮᱱ ᱫᱟᱲᱤ ᱯᱟᱞᱞᱟᱭ ᱤᱫᱤ ᱨᱩᱣᱟᱹᱲ ᱠᱮᱫᱟ᱾ ᱛᱟᱞᱟ ᱵᱟᱹᱦᱩᱭ ᱧᱮᱞ ᱧᱟᱢ ᱠᱮᱫᱟ, ᱨᱟᱹᱯᱩᱫ ᱫᱟᱲᱤ ᱯᱟᱞᱞᱟ ᱨᱮ ᱢᱤᱫᱴᱟᱝ ᱨᱩᱯᱟᱹ ᱴᱟᱠᱟ ᱥᱚᱜᱮ ᱟᱠᱟᱱᱟ᱾ ᱦᱟᱦᱟᱲᱟᱜ ᱠᱟᱛᱮᱫ ᱥᱟᱱᱟᱢ ᱠᱟᱛᱷᱟ ᱟᱡ ᱡᱟᱶᱟᱭ ᱴᱷᱮᱱᱮ ᱞᱟᱹᱭ ᱥᱚᱫᱚᱨ ᱠᱮᱫᱟ᱾ ᱩᱱ ᱥᱚᱢᱚᱭ ᱯᱩᱱ ᱵᱚᱭᱦᱟ ᱜᱟᱞᱢᱟᱨᱟᱣ ᱜᱚᱴᱟ ᱠᱮᱫᱟ ᱠᱚ, ᱜᱟᱹᱲᱭᱟᱹ ᱠᱚ ᱠᱩᱞᱤᱭᱮ ᱞᱟᱹᱜᱤᱫ ᱡᱮ ᱱᱩᱱᱟᱹᱜ ᱨᱩᱯᱟᱹ ᱴᱟᱠᱟ ᱚᱠᱟᱨᱮᱭ ᱧᱟᱢ ᱠᱮᱫᱟ ᱢᱮᱱᱛᱮ᱾ ᱜᱟᱹᱲᱭᱟᱹ ᱠᱚ ᱠᱩᱞᱤ ᱠᱮᱫᱮ ᱠᱷᱟᱱᱮ ᱢᱮᱱ ᱠᱮᱫᱟ ᱵᱟᱝᱢᱟ ᱰᱟᱝᱨᱟ ᱦᱟᱨᱛᱟ ᱟᱹᱠᱷᱨᱤᱧ ᱠᱟᱛᱮᱫ ᱮ ᱧᱟᱢ ᱟᱠᱟᱫᱟ᱾ ᱱᱚᱣᱟ ᱠᱟᱛᱷᱟ ᱟᱸᱡᱚᱢ ᱠᱟᱛᱮᱫ ᱯᱩᱱ ᱵᱚᱭᱦᱟ ᱯᱩᱱ ᱡᱚᱲ ᱰᱟᱝᱨᱟ ᱜᱚᱡ ᱠᱟᱛᱮᱫ ᱩᱱᱠᱩᱣᱟᱜ ᱦᱟᱨᱛᱟ ᱵᱟᱡᱟᱨ ᱛᱮ ᱟᱹᱠᱷᱨᱤᱧ ᱠᱚ ᱤᱫᱤ ᱠᱮᱫᱟ᱾ ᱵᱟᱨ ᱫᱤᱱ ᱵᱟᱡᱟᱨ ᱨᱮ ᱫᱟᱬᱟ ᱠᱟᱛᱮᱫ ᱦᱚᱸ ᱦᱟᱨᱛᱟ ᱵᱟᱠᱚ ᱟᱹᱠᱷᱨᱤᱧ ᱫᱟᱲᱮᱭᱟᱜ ᱛᱮ ᱚᱲᱟᱜ ᱠᱚ ᱨᱩᱣᱟᱹᱲ ᱦᱮᱡ ᱮᱱᱟ᱾ ᱦᱮᱡ ᱠᱟᱛᱮᱫ ᱯᱩᱱ ᱵᱚᱭᱦᱟ ᱢᱤᱫ ᱠᱟᱛᱮᱫ ᱜᱟᱹᱲᱭᱟᱹ ᱫᱚᱢᱮ ᱠᱚ ᱫᱟᱞ ᱠᱮᱫᱮᱭᱟ᱾ ᱚᱱᱟ ᱛᱟᱭᱚᱢ ᱟᱹᱰᱤ ᱫᱤᱱ ᱯᱟᱨᱚᱢ ᱜᱚᱫ ᱟᱠᱟᱱᱟ᱾ ᱱᱚᱛᱮ ᱜᱟᱹᱲᱭᱟᱹᱣᱟᱜ ᱴᱟᱠᱟ ᱦᱚᱸ ᱪᱟᱵᱟ ᱜᱚᱫ ᱟᱠᱟᱱ ᱛᱮ ᱚᱵᱚᱥᱛᱷᱟ ᱫᱚ ᱞᱟᱦᱟ ᱞᱮᱠᱟ ᱜᱮ ᱦᱩᱭ ᱜᱚᱫ ᱟᱠᱟᱱ ᱛᱟᱹᱠᱤᱱᱟ᱾ ᱩᱱ ᱡᱚᱠᱷᱟᱡ ᱜᱟᱹᱲᱭᱟᱹᱣᱟᱜ ᱵᱚᱦᱚᱜ ᱨᱮ ᱟᱨ ᱢᱤᱫᱴᱟᱝ ᱵᱩᱨᱫᱷᱤ ᱦᱮᱡ ᱮᱱᱟ᱾ ᱜᱟᱹᱲᱭᱟᱹ ᱫᱚ ᱟᱭᱟᱜ ᱚᱲᱟᱜ ᱨᱮᱜᱮ ᱥᱮᱸᱜᱮᱞ ᱮ ᱫᱷᱚᱨᱟᱣ ᱟᱫᱟ᱾ ᱫᱚᱥᱟᱨ ᱦᱤᱞᱳᱜ ᱚᱱᱟ ᱨᱮᱭᱟᱜ ᱛᱚᱨᱚᱡ ᱵᱚᱥᱛᱟ ᱨᱮ ᱥᱟᱢᱵᱟᱣ ᱠᱟᱛᱮ ᱰᱟᱝᱨᱟ ᱜᱟᱹᱰᱤ ᱵᱷᱟᱲᱟ ᱠᱟᱛᱮ ᱵᱟᱡᱟᱨ ᱮ ᱤᱫᱤ ᱠᱮᱫᱟ ᱟᱹᱠᱷᱨᱤᱧ ᱞᱟᱹᱜᱤᱫ᱾ ᱥᱟᱨᱟ ᱫᱤᱱ ᱫᱟᱬᱟ ᱫᱟᱬᱟ ᱛᱮᱭ ᱞᱟᱸᱜᱟᱭᱮᱱᱟ᱾ ᱜᱟᱹᱲᱭᱟᱹ ᱮᱱᱛᱮ ᱨᱮᱦᱚᱸ ᱛᱚᱨᱚᱡ ᱵᱟᱭ ᱟᱹᱠᱷᱨᱤᱧ ᱫᱟᱲᱮᱭᱟᱫᱟ᱾ ᱚᱠᱚᱭ ᱵᱟᱭ ᱦᱟᱛᱟᱣ ᱛᱚᱨᱚᱡ ᱫᱚ? ᱚᱲᱟᱜ ᱨᱩᱣᱟᱹᱲ ᱨᱩᱣᱟᱹᱲ ᱛᱮ ᱧᱤᱫᱟᱹᱭᱮᱱ ᱠᱷᱟᱱ ᱦᱚᱨ ᱨᱮᱜᱮ ᱢᱤᱫᱴᱟᱝ ᱞᱟᱹᱴᱩ ᱵᱟᱲᱮ ᱫᱟᱨᱮ ᱵᱩᱴᱟᱹ ᱨᱮᱭ ᱛᱟᱦᱮᱸᱭᱮᱱᱟ᱾ ᱰᱟᱝᱨᱟ ᱫᱚ ᱜᱟᱹᱰᱤ ᱠᱷᱚᱱ ᱞᱟᱲᱟ ᱠᱟᱛᱮ ᱡᱚᱢᱟᱜ ᱮ ᱮᱢᱟᱫ ᱠᱤᱱᱟ, ᱟᱡ ᱫᱚ ᱜᱟᱹᱰᱤ ᱫᱷᱟᱨᱮ ᱨᱮᱜᱮᱭ ᱜᱤᱛᱤᱡ ᱮᱱᱟ᱾ ᱢᱤᱫ ᱜᱷᱟᱹᱲᱤᱡ ᱛᱟᱭᱚᱢ ᱜᱟᱹᱲᱭᱟᱹᱭ ᱧᱮᱞ ᱠᱮᱫᱟ, ᱟᱨᱦᱚᱸ ᱯᱮᱭᱟ ᱰᱟᱝᱨᱟ ᱜᱟᱹᱰᱤ ᱵᱚᱥᱛᱟ ᱞᱟᱫᱮ ᱠᱟᱛᱮ ᱚᱱᱟ ᱫᱟᱨᱮ ᱵᱩᱴᱟᱹ ᱨᱮᱜᱮ ᱦᱮᱡ ᱮᱱᱟ᱾ ᱜᱟᱹᱲᱭᱟᱹ ᱩᱱᱠᱩᱭ ᱠᱩᱞᱤ ᱠᱮᱫ ᱠᱚᱣᱟ, "ᱚᱠᱟ ᱛᱮᱯᱮ ᱪᱟᱞᱟᱜ ᱠᱟᱱᱟ ᱟᱨ ᱵᱚᱥᱛᱟ ᱨᱮᱫᱚ ᱪᱮᱫ ᱢᱮᱱᱟᱜᱼᱟ?" ᱩᱱᱠᱩ ᱯᱮ ᱦᱚᱲ ᱜᱮᱠᱚ ᱞᱟᱹᱭ ᱠᱮᱫᱟ, "ᱟᱞᱮ ᱫᱚ ᱵᱚᱥᱛᱟ ᱛᱮ ᱴᱟᱠᱟ ᱞᱮ ᱤᱫᱤᱭᱮᱫᱟ᱾" ᱟᱫᱚ ᱜᱟᱹᱲᱭᱟᱹ ᱠᱚ ᱠᱩᱞᱤ ᱠᱮᱫᱮᱭᱟ, "ᱟᱢᱟᱜ ᱵᱚᱥᱛᱟ ᱨᱮᱫᱚ ᱪᱮᱫ ᱢᱮᱱᱟᱜᱼᱟ ᱟᱨ ᱚᱠᱟᱛᱮᱢ ᱪᱟᱞᱟᱜᱼᱟ?" ᱜᱟᱹᱲᱭᱟᱹᱭ ᱢᱮᱱ ᱠᱮᱫᱟ, "ᱤᱧ ᱫᱚ ᱥᱚᱱᱟᱧ ᱤᱫᱤᱭᱮᱫᱟ᱾" ᱥᱚᱱᱟ ᱟᱸᱡᱚᱢ ᱠᱟᱛᱮ ᱯᱮᱱᱮ ᱦᱚᱲ ᱜᱮ ᱢᱩᱞᱩᱡ ᱢᱟᱪᱷᱟ ᱠᱚ ᱞᱟᱸᱫᱟ ᱠᱮᱫᱟ᱾ ᱜᱟᱹᱲᱭᱟᱹ ᱫᱚ ᱟᱨᱦᱚᱸᱭ ᱜᱤᱛᱤᱡ ᱫᱚᱦᱲᱟᱭᱮᱱᱟ᱾ ᱡᱟᱹᱯᱤᱫ ᱟᱠᱟᱫ ᱞᱮᱠᱟ ᱜᱤᱛᱤᱡ ᱛᱷᱤᱨ ᱠᱟᱛᱮ ᱩᱱᱠᱩ ᱯᱮ ᱦᱚᱲ ᱪᱮᱫ ᱠᱚ ᱪᱮᱠᱟᱭᱮᱫᱟ, ᱩᱱᱠᱩ ᱜᱮᱭ ᱧᱮᱞᱮᱫ ᱠᱚᱣᱟ᱾ ᱩᱱᱠᱩ ᱯᱮ ᱦᱚᱲ ᱠᱚ ᱡᱩᱠᱛᱤ ᱠᱮᱫᱟ, ᱟᱠᱚᱣᱟᱜ ᱵᱚᱥᱛᱟ ᱫᱚ ᱜᱟᱹᱲᱭᱟᱹᱣᱟᱜ ᱜᱟᱹᱰᱤ ᱨᱮ ᱞᱟᱫᱮ ᱠᱟᱛᱮ ᱜᱟᱹᱲᱭᱟᱹᱣᱟᱜ ᱥᱚᱱᱟ ᱨᱮᱭᱟᱜ ᱵᱚᱥᱛᱟ ᱫᱚ ᱟᱠᱚ ᱠᱚ ᱦᱟᱛᱟᱣᱟ᱾ ᱡᱮᱢᱚᱱ ᱠᱚ ᱢᱮᱱ ᱠᱮᱫᱟ, ᱛᱮᱢᱚᱱ ᱠᱚ ᱠᱟᱹᱢᱤ ᱠᱮᱫᱟ᱾ ᱞᱚᱜᱚᱱ ᱞᱚᱜᱚᱱ ᱵᱚᱥᱛᱟ ᱯᱟᱞᱴᱟᱣ ᱠᱟᱛᱮ ᱜᱟᱹᱰᱤ ᱠᱚ ᱞᱟᱜᱟ ᱤᱫᱤ ᱠᱮᱫᱟ᱾ ᱜᱟᱹᱲᱭᱟᱹ ᱦᱚᱸ ᱪᱟᱲ ᱛᱮ ᱵᱮᱨᱮᱫ ᱦᱚᱫ ᱠᱟᱛᱮ ᱜᱟᱹᱰᱤ ᱡᱚᱲᱟᱣ ᱠᱟᱛᱮ ᱚᱲᱟᱜ ᱮ ᱦᱮᱡ ᱮᱱᱟ᱾ ᱟᱨᱦᱚᱸ ᱟᱡ ᱟᱭᱳ ᱫᱟᱲᱤ ᱯᱟᱞᱞᱟ ᱟᱹᱜᱩᱭ ᱠᱳᱞ ᱠᱟᱫᱮᱭᱟ᱾ ᱱᱤᱭᱟᱹ ᱫᱷᱟᱣ ᱦᱚᱸ ᱛᱟᱞᱟ ᱵᱟᱹᱦᱩ ᱫᱚ ᱨᱟᱹᱯᱩᱫ ᱫᱟᱲᱤ ᱯᱟᱞᱞᱟ ᱜᱮᱭ ᱮᱢᱟ ᱫᱮᱭᱟ᱾ ᱨᱟᱹᱯᱩᱫ ᱫᱟᱲᱤ ᱯᱟᱞᱞᱟ ᱛᱮᱜᱮ ᱜᱟᱹᱲᱭᱟᱹ ᱴᱟᱠᱟ ᱳᱡᱚᱱ ᱠᱟᱛᱮ ᱟᱡ ᱟᱭᱳᱭ ᱤᱫᱤ ᱨᱩᱣᱟᱹᱲ ᱠᱟᱫᱟ᱾ ᱛᱟᱞᱟ ᱵᱟᱹᱦᱩ ᱱᱤᱭᱟᱹ ᱫᱷᱟᱣ ᱦᱚᱸ ᱫᱟᱲᱤ ᱯᱟᱞᱞᱟ ᱨᱮ ᱴᱟᱠᱟ ᱧᱟᱢ ᱠᱟᱛᱮ ᱜᱟᱹᱲᱭᱟᱹᱣᱟᱜ ᱴᱟᱠᱟ ᱧᱟᱢ ᱠᱟᱛᱷᱟ ᱥᱟᱱᱟᱢ ᱵᱚᱭᱦᱟᱭ ᱞᱟᱹᱭᱟᱫ ᱠᱚᱣᱟ᱾ ᱟᱨᱦᱚᱸ ᱜᱟᱹᱲᱭᱟᱹ ᱠᱚ ᱠᱩᱞᱤ ᱠᱮᱫᱮᱭᱟ᱾ ᱜᱟᱹᱲᱭᱟᱹᱭ ᱢᱮᱱ ᱠᱮᱫᱟ, "ᱤᱧ ᱠᱷᱚᱱ ᱦᱚᱸ ᱵᱟᱹᱲᱛᱤ ᱴᱟᱠᱟ ᱯᱮ ᱧᱟᱢ ᱫᱟᱲᱮᱭᱟᱜᱼᱟ, ᱪᱮᱫᱟᱜ ᱥᱮ ᱟᱯᱮᱭᱟᱜ ᱫᱚ ᱞᱟᱹᱴᱩ ᱞᱟᱹᱴᱩ ᱚᱲᱟᱜ᱾" ᱚᱲᱟᱜ ᱨᱟᱯᱟᱜ ᱠᱟᱛᱮᱫ ᱚᱱᱟ ᱨᱮᱭᱟᱜ ᱛᱚᱨᱚᱡ ᱵᱚᱥᱛᱟ ᱨᱮ ᱥᱟᱢᱵᱟᱣ ᱠᱟᱛᱮᱫ ᱵᱟᱡᱟᱨ ᱨᱮ ᱟᱹᱠᱷᱨᱤᱧ ᱞᱮᱠᱷᱟᱱ ᱟᱹᱰᱤ ᱩᱛᱟᱹᱨ ᱴᱟᱠᱟ ᱯᱮ ᱧᱟᱢᱟ᱾" ᱜᱟᱹᱲᱭᱟᱹᱣᱟᱜ ᱠᱟᱛᱷᱟ ᱟᱸᱡᱚᱢ ᱠᱟᱛᱮᱫ ᱯᱩᱱ ᱵᱚᱭᱦᱟ ᱟᱠᱚᱣᱟᱜ ᱚᱲᱟᱜ ᱨᱟᱯᱟᱜ ᱠᱟᱛᱮᱫ ᱛᱚᱨᱚᱡ ᱛᱮᱫ ᱵᱚᱥᱛᱟ ᱛᱮ ᱟᱹᱠᱷᱨᱤᱧ ᱠᱚ ᱤᱫᱤ ᱠᱮᱫᱟ᱾ ᱚᱠᱚᱭ ᱵᱟᱭ ᱦᱟᱛᱟᱣ ᱛᱚᱨᱚᱡ ᱫᱚ? ᱵᱟᱨ ᱫᱤᱱ ᱫᱟᱬᱟ ᱠᱟᱛᱮᱫ ᱦᱚᱸ ᱵᱟᱠᱚ ᱟᱹᱠᱷᱨᱤᱧ ᱫᱟᱲᱮᱭᱟᱫᱟ᱾ ᱟᱨ ᱜᱟᱹᱲᱭᱟᱹ ᱫᱚᱢᱮ ᱠᱚ ᱨᱟᱹᱜᱤᱭᱟᱫᱮᱭᱟ, ᱪᱮᱫᱟᱜ ᱥᱮ ᱡᱷᱚᱛᱚᱣᱟᱜ ᱪᱟᱵᱟᱭᱮᱱ ᱛᱟᱠᱚᱣᱟ ᱜᱟᱹᱲᱭᱟᱹᱣᱟᱜ ᱠᱷᱟᱹᱛᱤᱨ᱾ ᱯᱩᱱ ᱵᱚᱭᱦᱟ ᱛᱮᱠᱚ ᱜᱚᱴᱟ ᱠᱮᱫᱟ, ᱚᱲᱟᱜ ᱥᱮᱱ ᱠᱟᱛᱮᱫ ᱜᱟᱹᱲᱭᱟᱹ ᱫᱚᱠᱚ ᱜᱚᱡᱮᱭᱟ᱾ ᱯᱩᱱ ᱵᱚᱭᱦᱟ ᱡᱚᱠᱷᱚᱱ ᱚᱲᱟᱜ ᱠᱚ ᱦᱮᱡ ᱮᱱᱟ, ᱛᱚᱠᱷᱚᱱ ᱜᱟᱹᱲᱭᱟᱹ ᱫᱚ ᱚᱲᱟᱜ ᱨᱮ ᱥᱤᱢ ᱮ ᱜᱮᱫᱮ ᱠᱟᱱ ᱛᱟᱦᱮᱸ ᱠᱟᱱᱟ᱾ ᱦᱚᱦᱚ ᱟᱫᱮ ᱠᱷᱟᱱ ᱠᱚ ᱜᱟᱹᱲᱭᱟᱹ ᱫᱚ ᱥᱤᱢ ᱞᱟᱡ ᱛᱮᱫ ᱥᱟᱵ ᱠᱟᱛᱮᱫ ᱜᱮᱭ ᱚᱰᱚᱝ ᱮᱱᱟ᱾ ᱯᱩᱱ ᱵᱚᱭᱦᱟ ᱛᱮ ᱫᱟᱞ ᱠᱚ ᱮᱦᱚᱵ ᱠᱮᱫ ᱠᱷᱟᱱ ᱜᱟᱹᱲᱭᱟᱹ ᱫᱚ ᱵᱤᱨ ᱦᱚᱨ ᱛᱮᱭ ᱧᱤᱨ ᱟᱫᱟ᱾ ᱵᱤᱨ ᱨᱮ ᱢᱤᱫᱴᱟᱝ ᱫᱟᱨᱮ ᱰᱚᱸᱰᱷᱚᱨ ᱨᱮᱭ ᱧᱤᱨ ᱵᱚᱞᱚᱭᱮᱱᱟ᱾ ᱛᱚᱠᱷᱚᱱ ᱯᱩᱱ ᱵᱚᱭᱦᱟ ᱛᱮ ᱢᱤᱫᱴᱟᱝ ᱢᱟᱫ ᱟᱹᱜᱩ ᱠᱟᱛᱮᱫ ᱦᱩᱲᱩᱝ ᱠᱚ ᱫᱷᱩᱨᱟᱹᱣ ᱮᱱᱟ᱾ ᱩᱱ ᱡᱚᱠᱷᱟᱡ ᱜᱟᱹᱲᱭᱟᱹ ᱛᱤ ᱨᱮᱭ ᱥᱟᱵ ᱟᱠᱟᱫ ᱥᱤᱢ ᱞᱟᱡ ᱛᱮᱫ ᱢᱟᱫ ᱰᱚᱜᱽ ᱨᱮᱭ ᱵᱮᱫᱷᱟᱣ ᱜᱚᱫ ᱠᱟᱫᱟ᱾ ᱯᱩᱱ ᱵᱚᱭᱦᱟ ᱚᱱᱟ ᱧᱮᱞ ᱠᱟᱛᱮᱫ ᱜᱚᱡ ᱟᱠᱟᱱᱟᱭ ᱢᱚᱱᱮ ᱠᱟᱛᱮᱫ ᱚᱲᱟᱜ ᱠᱚ ᱨᱩᱣᱟᱹᱲ ᱦᱮᱡ ᱮᱱᱟ ᱟᱨ ᱜᱟᱹᱲᱭᱟᱹᱣᱟᱜ ᱥᱟᱱᱟᱢ ᱴᱟᱠᱟ ᱯᱚᱭᱥᱟ ᱠᱚ ᱦᱟᱹᱴᱤᱧ ᱡᱚᱝ ᱟᱱᱟ᱾ ᱟᱨ ᱱᱚᱛᱮ ᱜᱟᱹᱲᱭᱟᱹ ᱫᱚ ᱫᱟᱨᱮ ᱰᱚᱸᱰᱷᱚᱨ ᱠᱷᱚᱱ ᱩᱰᱩᱠ ᱠᱟᱛᱮᱫ ᱚᱲᱟᱜ ᱥᱮᱡ ᱵᱟᱝ ᱥᱮᱱ ᱠᱟᱛᱮᱫ ᱮᱴᱟᱜ ᱟᱹᱛᱩ ᱥᱮᱡ ᱮ ᱛᱟᱲᱟᱢ ᱠᱮᱫᱟ᱾ ᱥᱩᱨ ᱨᱮᱱᱟᱜ ᱟᱹᱛᱩ ᱨᱮ ᱛᱚᱠᱷᱚᱱ ᱮᱱᱮᱡ ᱥᱮᱨᱮᱧ ᱦᱩᱭᱩᱜ ᱠᱟᱱ ᱛᱟᱦᱮᱸᱫ᱾ ᱚᱸᱰᱮ ᱥᱮᱱ ᱠᱟᱛᱮᱫ ᱜᱟᱹᱲᱭᱟᱹ ᱫᱚ ᱛᱩᱢᱫᱟᱹᱜ ᱨᱩᱭ ᱫᱷᱩᱨᱟᱹᱣ ᱮᱱᱟ᱾ ᱚᱠᱚᱭ ᱪᱚ ᱢᱤᱫ ᱦᱚᱲ ᱱᱚᱣᱟ ᱠᱟᱛᱷᱟ ᱫᱚ ᱯᱩᱱ ᱵᱚᱭᱦᱟᱭ ᱞᱟᱹᱭᱟᱫ ᱠᱚᱣᱟ᱾ ᱛᱚᱠᱷᱚᱱ ᱯᱩᱱ ᱵᱚᱭᱦᱟ ᱟᱹᱰᱤ ᱢᱟᱭᱟ ᱠᱚ ᱵᱩᱡᱽ ᱠᱮᱫ ᱛᱮ ᱚᱲᱟᱜ ᱛᱮᱠᱚ ᱟᱹᱜᱩ ᱠᱮᱫᱮᱭᱟ ᱜᱟᱹᱲᱭᱟᱹ ᱟᱨ ᱠᱤᱪᱷᱩ ᱴᱟᱠᱟ ᱠᱚ ᱮᱢᱟ ᱫᱮᱭᱟ᱾ ᱢᱮᱱᱠᱷᱟᱱ ᱯᱩᱱ ᱵᱚᱭᱦᱟ ᱫᱚ ᱪᱮᱠᱟ ᱠᱟᱛᱮᱫ ᱜᱟᱹᱲᱭᱟᱹ ᱠᱚ ᱜᱚᱡᱮᱭᱟ, ᱚᱱᱟ ᱨᱮᱭᱟᱜ ᱛᱟᱠ ᱜᱮᱠᱚ ᱯᱟᱸᱡᱟ ᱵᱟᱲᱟᱭᱮᱫᱟ᱾ ᱢᱤᱫ ᱫᱤᱱ ᱧᱤᱫᱟᱹ ᱜᱟᱹᱲᱭᱟᱹ ᱠᱚ ᱥᱟᱵ ᱠᱮᱫᱮᱭᱟ ᱟᱨ ᱵᱚᱥᱛᱟ ᱨᱮ ᱥᱟᱢᱵᱟᱣ ᱠᱟᱛᱮᱫ ᱛᱚᱞ ᱠᱟᱛᱮᱫ ᱜᱟᱰᱟ ᱫᱟᱜ ᱨᱮᱠᱚ ᱟᱹᱛᱩ ᱜᱚᱫ ᱠᱟᱫᱮᱭᱟ᱾ ᱵᱷᱳᱨ ᱨᱮ ᱢᱤᱫ ᱦᱚᱲ 30-40ᱴᱤ ᱜᱟᱹᱭ ᱰᱟᱝᱨᱟ ᱜᱟᱰᱟ ᱫᱷᱟᱨᱮ ᱨᱮᱭ ᱟᱹᱛᱤᱧᱮᱫ ᱠᱚ ᱡᱚᱠᱷᱟᱱ ᱢᱤᱫᱴᱟᱝ ᱢᱩᱠ ᱛᱚᱞ ᱵᱚᱥᱛᱟ ᱟᱹᱛᱩ ᱪᱟᱞᱟᱜ ᱠᱟᱱ ᱧᱮᱞ ᱠᱟᱛᱮᱫ ᱮ ᱨᱟᱠᱟᱵ ᱠᱮᱫᱟ᱾ ᱵᱚᱥᱛᱟ ᱞᱟᱲᱟ ᱛᱚᱨᱟ ᱜᱮ ᱜᱟᱹᱲᱭᱟᱹᱭ ᱢᱮᱱ ᱜᱚᱫ ᱠᱮᱫᱟ, "ᱫᱟᱜ ᱠᱷᱚᱱ ᱪᱮᱫᱟᱜ ᱮᱢ ᱨᱟᱠᱟᱵ ᱠᱤᱫᱤᱧᱟ? ᱥᱚᱨᱚᱜᱽᱯᱩᱨᱤᱧ ᱪᱟᱞᱟᱜ ᱠᱟᱱ ᱛᱟᱦᱮᱱᱟ᱾" ᱱᱚᱣᱟ ᱠᱟᱛᱷᱟ ᱟᱸᱡᱚᱢ ᱠᱟᱛᱮᱫ ᱩᱱᱤ ᱜᱟᱹᱭ ᱜᱩᱯᱤ ᱦᱚᱲᱮ ᱢᱮᱱ ᱠᱮᱫᱟ, "ᱵᱟᱝ, ᱵᱟᱝ, ᱤᱧ ᱜᱮ ᱥᱚᱨᱚᱜᱽᱯᱩᱨᱤ ᱛᱤᱧ ᱪᱟᱞᱟᱜᱼᱟ᱾ ᱱᱩᱠᱩ ᱜᱟᱹᱭ ᱰᱟᱝᱨᱟ ᱡᱷᱚᱛᱚ ᱟᱢᱨᱮᱱ᱾" ᱛᱚᱠᱷᱚᱱ ᱜᱟᱹᱲᱭᱟᱹ ᱩᱱᱤ ᱦᱚᱲ ᱵᱚᱥᱛᱟ ᱨᱮ ᱥᱟᱢᱵᱟᱣ ᱠᱟᱛᱮᱫ ᱢᱩᱠ ᱛᱚᱞ ᱠᱟᱛᱮᱫ ᱜᱟᱰᱟ ᱫᱟᱜ ᱨᱮᱭ ᱟᱹᱛᱩ ᱜᱚᱫ ᱠᱟᱫᱮᱭᱟ᱾ ᱚᱱᱟ ᱛᱟᱭᱚᱢ ᱥᱟᱱᱟᱢ ᱜᱟᱹᱭ ᱰᱟᱝᱨᱟ ᱟᱛᱮᱫ ᱜᱟᱹᱲᱭᱟᱹ ᱚᱲᱟᱜ ᱮ ᱨᱩᱣᱟᱹᱲ ᱮᱱᱟ᱾ 30-40 ᱴᱤ ᱜᱟᱹᱭ ᱰᱟᱝᱨᱟ ᱧᱮᱞ ᱠᱟᱛᱮᱫ ᱟᱡ ᱫᱟᱫᱟ ᱛᱟᱠᱚ ᱦᱟᱦᱟᱲᱟᱜ ᱥᱟᱞᱟᱜ ᱠᱚ ᱠᱩᱞᱤ ᱠᱮᱫᱮᱭᱟ᱾ ᱜᱟᱹᱲᱭᱟᱹᱭ ᱢᱮᱱ ᱠᱮᱫᱟ, "ᱥᱚᱨᱚᱜᱽᱯᱩᱨᱤ ᱛᱤᱧ ᱪᱟᱞᱟᱣ ᱞᱮᱱᱟ, ᱚᱸᱰᱮ ᱜᱮ ᱱᱩᱠᱩ ᱜᱟᱹᱭ ᱰᱟᱝᱨᱟ ᱠᱚ ᱮᱢᱟᱫᱤᱧᱟ᱾" ᱛᱚᱠᱷᱚᱱ ᱯᱩᱱ ᱵᱚᱭᱦᱟ ᱠᱚ ᱢᱮᱱ ᱠᱮᱫᱟ, "ᱟᱞᱮ ᱦᱚᱸ ᱥᱚᱨᱚᱜᱽᱯᱩᱨᱤ ᱪᱟᱞᱟᱜ ᱦᱚᱨ ᱩᱫᱩᱜ ᱟᱞᱮ ᱢᱮ᱾" ᱛᱚᱠᱷᱚᱱ ᱜᱟᱹᱲᱭᱟᱹ ᱯᱚᱱᱭᱟ ᱵᱚᱥᱛᱟ ᱟᱹᱜᱩ ᱠᱟᱛᱮᱫ ᱢᱤᱢᱤᱫ ᱵᱚᱥᱛᱟ ᱨᱮ ᱥᱟᱢᱵᱟᱣ ᱠᱟᱛᱮᱫ ᱜᱟᱰᱟ ᱫᱟᱜ ᱨᱮᱭ ᱟᱹᱛᱩ ᱜᱚᱫ ᱠᱟᱫ ᱠᱚᱣᱟ᱾ ᱯᱩᱱ ᱦᱚᱲ ᱜᱮᱠᱚ ᱜᱚᱡ ᱮᱱᱟ᱾ ᱜᱟᱹᱲᱭᱟᱹ ᱟᱫᱚ ᱵᱟᱯᱞᱟ ᱠᱟᱛᱮᱫ ᱥᱩᱞᱩᱠ ᱱᱤᱨᱟᱹᱭ ᱛᱮ ᱥᱚᱝᱥᱟᱨ ᱮ ᱮᱦᱚᱵ ᱠᱮᱫᱟ᱾ ᱟᱨ ᱠᱟᱹᱦᱱᱤ ᱦᱚᱸ ᱱᱚᱰᱮ ᱜᱮ ᱢᱩᱪᱟᱹᱫ ᱮᱱᱟ᱾ ᱢᱟ ᱛᱟᱦᱚᱞᱮ ᱠᱟᱹᱦᱱᱤ ᱛᱮᱫ ᱵᱚᱱ ᱠᱩᱥᱤᱭᱟᱫ ᱠᱷᱟᱱ ᱢᱤᱫᱴᱟᱝ ᱞᱟᱭᱤᱠ ᱟᱨ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾